ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱥᱚᱜ ᱟᱹᱞᱤᱧ ᱥᱟᱱᱟᱢ ᱠᱚ ᱱᱟᱯᱟᱭ ᱨᱮᱜᱮ ᱢᱮᱱᱟᱜ ᱵᱚᱱ ᱛᱟᱵᱚᱱᱟ ᱟᱨ ᱟᱞᱮ ᱦᱚᱸ ᱱᱟᱯᱟᱭ ᱜᱮ ᱢᱮᱱᱟᱜ ᱞᱮᱭᱟ᱾ ᱵᱟᱹᱵᱩ᱾ ᱛᱚ ᱛᱮᱦᱮᱧ ᱫᱚ ᱵᱮᱴᱟ ᱱᱚᱰᱮ ᱪᱮᱫ ᱮ ᱪᱤᱠᱟᱹᱭᱮᱫᱼᱟ, ᱱᱟᱜ ᱤᱧ ᱧᱮᱞᱮ ᱛᱟᱵᱚᱱ ᱯᱮ᱾ ᱮ ᱵᱮᱴᱟ, ᱪᱮᱫ ᱡᱚᱢᱮᱜ ᱮᱢ? ᱦᱮᱸ? ᱪᱮᱫ ᱡᱚᱢᱮᱜ ᱮᱢ ᱞᱟᱹᱭ ᱢᱮ᱾ ᱪᱮᱫ ᱮᱢ ᱡᱚᱢᱮᱜ? ᱱᱟᱛᱮ ᱠᱚᱭᱚᱜ ᱢᱮ ᱛᱚ, ᱦᱟᱹᱱᱤ ᱵᱟᱹᱵᱩ ᱧᱮᱞᱮ ᱢᱮ, ᱦᱟᱹᱱᱤ ᱵᱟᱹᱵᱩ᱾ ᱛᱚ ᱱᱚᱰᱮ ᱵᱮᱴᱟ ᱯᱮ ᱧᱮᱞ ᱫᱟᱲᱮᱭᱟᱭ ᱠᱟᱱᱟ, ᱟᱞᱟᱝ ᱮ ᱩᱫᱩᱜ ᱟᱯᱮ ᱠᱟᱱᱟᱭ᱾ ᱢᱟᱥᱮ, ᱱᱚᱰᱮ ᱦᱮᱞᱳ ᱢᱮᱥᱮ ᱱᱟ, ᱦᱮᱞᱳ, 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 ᱦᱮᱞᱳ ᱢᱮ᱾ ᱦᱮᱞᱳ᱾ ᱢᱟ᱾ ᱚᱠᱟᱨᱮ ᱥᱩᱨᱩᱜ ᱠᱟᱱᱟᱭ? ᱢᱟᱥᱮ ᱠᱟᱹᱴᱤᱡ ᱵᱩᱨᱩ ᱵᱩᱨᱩᱭ ᱢᱮ᱾ ᱵᱩᱨᱩ ᱵᱩᱨᱩ᱾ ᱢᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱵᱮᱴᱟ ᱡᱚᱢᱟᱜ ᱮ ᱡᱚᱢᱮᱫ ᱛᱟᱦᱮᱱᱟᱭ, ᱚᱱᱟ ᱠᱚᱜᱮ ᱪᱮᱫ ᱞᱮᱠᱟ ᱜᱤᱰᱤ ᱠᱟᱜᱼᱟᱭ, ᱴᱟᱴᱟᱭ ᱟᱨ ᱱᱚᱛᱮ ᱠᱚᱭᱚᱜ ᱢᱮ ᱛᱚ ᱥᱮ᱾ ᱦᱟᱹᱱᱤ, ᱦᱟᱹᱱᱤ, ᱦᱟᱹᱱᱤ᱾ ᱛᱚ ᱱᱤᱛᱚᱜ ᱚᱠᱛᱚ ᱦᱩᱭᱩᱜ ᱠᱟᱱᱟ 6:30ᱴᱟ ᱟᱨ ᱧᱩᱦᱩᱢ ᱠᱟᱱᱟ ᱯᱟᱦᱟᱢ ᱯᱩᱦᱩᱢ᱾ ᱛᱚ ᱵᱮᱴᱟ ᱛᱟᱹᱞᱤᱧ ᱚᱲᱟᱜ ᱨᱮᱜᱮ ᱢᱮᱱᱟᱜ ᱞᱤᱧᱟ ᱟᱨ ᱵᱮᱴᱟ ᱱᱚᱰᱮ ᱪᱮᱫ ᱠᱚ ᱪᱤᱠᱟᱹᱭᱮᱫ ᱛᱟᱵᱚᱱᱟᱭ, ᱱᱚᱜᱼᱚᱭ ᱧᱮᱞ ᱫᱟᱲᱮᱭᱟᱭ ᱠᱟᱱᱟ ᱯᱮ᱾ ᱳ, ᱰᱷᱟᱹᱣ᱾ ᱱᱟᱛᱮ ᱠᱚ ᱵᱮᱱᱟᱜᱼᱟ, ᱦᱮᱸ? ᱦᱮᱭ᱾ ᱦᱮᱭ᱾ ᱱᱟᱛᱮ ᱠᱚ ᱵᱮᱴᱟ᱾ ᱢᱟᱥᱮ ᱪᱮᱫ ᱮᱢ ᱡᱚᱢᱮᱫ ᱞᱟᱹᱭ ᱢᱮᱥᱮ ᱢᱟ᱾ ᱢᱟ, ᱪᱮᱫ ᱡᱚᱢᱮᱫ ᱮᱢ? ᱵᱮᱴᱟ, ᱪᱮᱫ ᱮᱢ ᱡᱚᱢᱮᱫ ᱞᱟᱹᱭ ᱢᱮᱥᱮ ᱢᱟ᱾ ᱛᱚ ᱵᱮᱴᱟ ᱡᱚᱢᱮᱫ ᱛᱟᱵᱚᱱᱟ, ᱚᱝᱜᱚᱱᱵᱟᱲᱤ ᱨᱮᱠᱚ ᱮᱢ ᱟᱠᱟᱫ ᱠᱚᱣᱟ ᱚᱱᱟ ᱥᱩᱡᱤ ᱟᱴᱟ ᱜᱮ ᱱᱟᱦᱟᱜ᱾ ᱦᱟᱹᱱᱤ ᱵᱮᱴᱟ, ᱦᱟᱹᱱᱤ᱾ ᱵᱟᱵᱟ, ᱵᱟᱵᱟ ᱦᱚᱦᱚᱣᱟᱭ ᱢᱮ, ᱵᱟᱵᱟ᱾ ᱵᱟᱵᱟ ᱦᱚᱦᱚᱣᱟᱭ ᱢᱮᱥᱮ᱾ ᱚᱠᱟᱨᱮ ᱢᱮᱱᱟᱭᱟ ᱵᱟᱵᱟ? ᱛᱚ ᱵᱟᱵᱟ ᱫᱚ ᱟᱡ ᱦᱚᱯᱚᱱ ᱵᱤᱴᱤ ᱛᱟᱠᱚ ᱚᱲᱟᱜ ᱮ ᱪᱟᱞᱟᱣ ᱠᱟᱱᱟᱭ᱾ ᱛᱚ ᱵᱮᱴᱟ ᱫᱚ ᱵᱟᱵᱟ, ᱵᱟᱵᱟ ᱡᱟᱦᱟᱸ ᱛᱤᱨᱮᱜᱮ ᱩᱭᱦᱟᱹᱨᱟᱭ, ᱩᱱ ᱨᱮᱜᱮ ᱞᱟᱹᱭᱟᱭ, "ᱵᱟᱵᱟ, ᱵᱟᱵᱟ᱾" ᱵᱟᱵᱟ᱾ ᱢᱮᱛᱟᱭ ᱢᱮ, "ᱵᱟᱵᱟ, ᱛᱤᱥ ᱦᱤᱡᱩᱜ ᱟᱢ?" ᱦᱟᱹᱱᱤ, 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 ᱚᱱᱛᱮ ᱠᱚᱭᱚᱜᱟᱢ ᱛᱚᱵᱮ ᱥᱮ᱾ ᱦᱟᱹᱱᱤ ᱵᱟᱵᱟ, ᱦᱟᱹᱱᱤ᱾ ᱵᱟᱵᱟ᱾ ᱱᱟᱛᱮ ᱠᱚᱭᱚᱜ ᱢᱮ ᱛᱚᱵᱮ ᱥᱮ, ᱦᱟᱹᱱᱤ, ᱦᱟᱹᱱᱤ᱾ ᱦᱟᱹᱱᱤ, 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 ᱵᱟᱵᱩ᱾ ᱵᱷᱩᱝ ᱜᱟᱹᱰᱤ, ᱵᱷᱩᱝ ᱜᱟᱹᱰᱤ᱾ ᱵᱟᱵᱟ, ᱳ, ᱯᱟᱯᱯᱤ ᱤᱢᱟᱹᱧ ᱠᱟᱱᱟᱭ᱾ ᱦᱟᱱᱛᱮ, ᱦᱟᱱᱛᱮ ᱠᱚᱭᱚᱜ ᱥᱮ, ᱦᱟᱱᱛᱮ᱾ ᱵᱟᱵᱩ᱾ ᱵᱟᱵᱩ, ᱦᱮᱸ, ᱵᱟᱵᱩ᱾ ᱪᱤᱠᱟᱹᱭᱮᱱᱟ ᱵᱮᱴᱟ ᱵᱟᱵᱩ? ᱦᱮᱵᱮ ᱠᱟᱱᱟᱭ᱾ ᱟᱭᱳ ᱴᱷᱮᱱ ᱦᱮᱵᱮ ᱠᱟᱱᱟᱭ ᱵᱟᱵᱩ᱾ ᱵᱟ᱾ ᱵᱟ᱾ ᱦᱮᱵᱮ᱾ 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 ᱫᱟ᱾ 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 ᱪᱮᱫ? ᱱᱟᱛᱮ ᱧᱮᱞᱟᱢ ᱛᱚᱵᱮ ᱥᱮ, ᱱᱟᱛᱮ, ᱱᱟᱛᱮ ᱱᱟᱜ᱾ ᱜᱩᱜᱩ, ᱜᱩᱜᱩ, ᱜᱩᱜᱩ ᱟᱭ ᱱᱤᱛᱚᱜ ᱫᱚ ᱜᱩᱜᱩ, ᱜᱩᱜᱩ, ᱦᱚᱸᱜᱼᱚᱭ᱾ ᱵᱮᱴᱟ ᱦᱟᱜ ᱠᱟᱹᱢᱤ ᱫᱚ ᱜᱩᱜᱩ, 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 ᱢᱟ, ᱢᱟ᱾ ᱢᱟ᱾ ᱪᱚ, ᱵᱮᱨᱮᱫ ᱢᱮ, ᱵᱮᱨᱮᱫ ᱢᱮ᱾ ᱜᱟᱹᱰᱤ᱾ ᱜᱟᱹᱰᱤ᱾ ᱵᱮ᱾ ᱵᱮ, ᱵᱮ᱾ ᱛᱚ, ᱱᱚᱜᱼᱚᱭ ᱯᱮ ᱧᱮᱞ ᱫᱟᱲᱮᱭᱟᱭ ᱠᱟᱱᱟ ᱵᱮᱴᱟ, ᱱᱤᱛᱚᱜ ᱦᱚᱸ ᱟᱹᱣᱨᱤ ᱡᱟᱹᱯᱤᱫᱟᱭ, ᱟᱹᱭᱩᱵ ᱵᱮᱲᱟ ᱜᱮ ᱡᱟᱹᱯᱤᱫ ᱞᱮᱫ ᱛᱟᱦᱮᱱᱟᱭ᱾ ᱛᱚ, ᱱᱤᱛᱚᱜ ᱫᱚ ᱵᱟᱭ ᱡᱟᱹᱯᱤᱫ ᱦᱟᱛᱟᱲ ᱮᱱᱟ ᱩᱱᱟᱹᱜ ᱪᱟᱬᱮ ᱫᱚ, ᱱᱩᱭᱟᱜ ᱥᱟᱰᱮ ᱜᱮ ᱛᱟᱭ 8 ᱜᱟᱱ᱾ ᱟᱨ ᱱᱤᱛᱚᱜ ᱵᱟᱭ ᱡᱟᱹᱯᱤᱫ ᱠᱷᱟᱱ ᱱᱤᱛᱚᱜ ᱫᱚ ᱟᱹᱰᱤ ᱥᱚᱠᱛᱚ ᱜᱮ ᱵᱚᱫᱢᱟᱥᱟᱭ᱾ ᱛᱤᱱ ᱵᱷᱳᱨ ᱵᱟᱭ ᱡᱟᱹᱯᱤᱫᱟ ᱩᱱ ᱵᱷᱳᱨ᱾ ᱤᱧᱟᱹᱜ ᱢᱟᱞᱟ ᱫᱚ ᱟᱞᱚᱢ ᱡᱚᱢᱟ᱾ ᱦᱟᱹᱱᱤ ᱧᱮᱞ ᱢᱮ ᱵᱮᱴᱟ, ᱦᱟᱹᱱᱤ, ᱦᱟᱹᱱᱤ, ᱦᱟᱹᱱᱤ᱾ ᱦᱟᱹᱱᱤ ᱵᱟᱹᱵᱩ ᱧᱮᱞ ᱢᱮᱥᱮ ᱪᱮᱫ ᱡᱚᱢᱮᱜᱼᱟ, ᱦᱟᱹᱱᱤ ᱵᱟᱹᱵᱩ, ᱵᱟᱹᱵᱩ, ᱵᱟᱹᱵᱩ᱾ ᱦᱟᱹᱱᱤ ᱵᱟᱹᱵᱩ, ᱵᱟᱹᱵᱩ, ᱵᱟᱹᱵᱩ᱾ ᱛᱚ ᱴᱷᱤᱠ ᱜᱮᱭᱟ, ᱱᱚᱰᱮ ᱜᱮ ᱵᱷᱤᱰᱤᱭᱳ ᱞᱤᱧ ᱢᱩᱪᱟᱹᱫᱮᱜᱼᱟ᱾ ᱛᱚ ᱵᱟᱥ ᱵᱮᱴᱟ ᱠᱟᱹᱴᱤᱡ ᱮ ᱵᱚᱫᱢᱟᱥᱮᱫ ᱛᱟᱦᱮᱱᱟ, ᱚᱱᱟ ᱞᱟᱹᱜᱤᱫ ᱛᱮᱜᱮ ᱵᱷᱤᱰᱤᱭᱳ ᱵᱮᱱᱟᱣ ᱦᱩᱭᱱᱟ᱾ ᱚᱱᱠᱟ ᱡᱟᱹᱯᱤᱫ ᱵᱟᱭ ᱡᱟᱹᱯᱤᱫᱟ ᱧᱤᱫᱟᱹ ᱪᱟᱬᱮ᱾ ᱥᱤᱧ ᱢᱟᱨᱥᱟᱞ ᱡᱩᱫᱤ ᱡᱟᱹᱯᱤᱫ ᱠᱟᱜ ᱠᱷᱟᱱᱮ ᱟᱹᱭᱩᱵ ᱦᱟᱹᱵᱤᱡ, ᱮᱱᱠᱷᱟᱱ ᱱᱤᱛᱚᱜ ᱧᱤᱫᱟᱹ ᱫᱚ ᱚᱱᱠᱟ ᱠᱷᱮᱞᱳᱜ ᱟᱭ᱾ ᱦᱮᱸ᱾ ᱦᱟᱱᱛᱮ, ᱦᱟᱱᱛᱮ, ᱦᱟᱱᱛᱮ ᱵᱟᱭ ᱵᱟᱭ ᱢᱮᱥᱮ, ᱢᱮᱱ ᱵᱟᱭ ᱵᱟᱭ᱾ ᱵᱟᱭ ᱵᱟᱭ᱾ ᱵᱟᱭ ᱵᱟᱭ᱾ ᱴᱷᱤᱠ ᱜᱮᱭᱟ, ᱢᱟ ᱮᱱᱠᱷᱟᱱ ᱱᱚᱰᱮ ᱜᱮ ᱵᱷᱤᱰᱤᱭᱳ ᱞᱤᱧ ᱢᱩᱪᱟᱹᱫᱮᱜᱼᱟ᱾ ᱵᱟᱭ ᱵᱟᱭ᱾ ᱢᱟ ᱮᱱᱠᱷᱟᱱ ᱥᱟᱱᱟᱢ ᱠᱚ ᱢᱩᱪᱟᱹᱫ ᱡᱚᱦᱟᱨ᱾ ᱵᱟᱭ ᱵᱟᱭ᱾